ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱞᱟᱠᱪᱟᱨ ᱦᱩᱞᱥᱟᱹᱭ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱵᱷᱤᱰᱤᱭᱳ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱠᱟᱞᱪᱟᱨᱟᱞ ᱢᱩᱵᱷᱢᱮᱱᱴ ᱮᱱᱰ ᱨᱤᱵᱷᱟᱭᱴᱟᱞᱟᱭᱡᱮᱥᱚᱱ ᱥᱮ ᱞᱟᱠᱪᱟᱨ ᱦᱩᱞᱥᱟᱹᱭ ᱢᱮᱱᱛᱮ ᱪᱮᱫ ᱮᱢ ᱵᱩᱡᱟ? ᱟᱫ ᱟᱠᱟᱱ ᱞᱟᱠᱪᱟᱨ ᱠᱚ ᱪᱮᱛᱟᱱ ᱨᱮ ᱛᱚᱞᱟᱥ ᱠᱟᱛᱮ ᱵᱮᱵᱷᱟᱨ ᱵᱟᱵᱚᱫ ᱵᱤᱪᱷᱱᱟᱹᱣ ᱠᱟᱛᱮ ᱚᱞ ᱢᱮ᱾ ᱛᱮᱞᱟ, ᱞᱟᱠᱪᱟᱨ ᱦᱩᱞᱥᱟᱹᱭ ᱟᱨ ᱨᱟᱠᱟᱵ ᱵᱟᱵᱚᱫ ᱫᱚ ᱰᱚᱠᱴᱚᱨ ᱨᱚᱵᱤᱱᱫᱨᱚᱱᱟᱛᱷ ᱢᱩᱠᱷᱟᱨᱡᱤ ᱟᱡᱟᱜ ᱚᱱᱚᱞ ᱯᱩᱛᱷᱤ An Outline of Social Anthropology ᱯᱩᱛᱷᱤ ᱨᱮ ᱚᱞ ᱟᱠᱟᱫ ᱞᱮᱠᱟᱛᱮ, ᱢᱟᱹᱱᱢᱤ ᱥᱟᱶᱛᱟ ᱨᱮᱫᱚ ᱞᱟᱠᱪᱟᱨ ᱜᱮ ᱥᱚᱨᱮᱥᱟ᱾ ᱞᱟᱠᱪᱟᱨ ᱵᱮᱜᱚᱨ ᱢᱟᱹᱱᱢᱤ ᱥᱟᱶᱛᱟ ᱫᱚ ᱢᱤᱪᱷᱟᱹ ᱜᱮᱭᱟ᱾ ᱢᱟᱹᱱᱢᱤ ᱡᱤᱭᱚᱱ ᱫᱚ ᱞᱟᱠᱪᱟᱨ ᱥᱟᱞᱟᱜ ᱡᱚᱯᱲᱟᱣ ᱛᱟᱦᱮᱱᱟ᱾ ᱚᱠᱟ ᱥᱟᱶᱛᱟ ᱨᱮᱭᱟᱜ ᱞᱟᱠᱪᱟᱨ ᱛᱤᱱᱟᱹᱜ ᱥᱚᱨᱮᱥᱟ, ᱚᱱᱟ ᱥᱟᱶᱛᱟ ᱫᱚ ᱩᱱᱟᱹᱜ ᱜᱮ ᱥᱚᱨᱮᱥ ᱟᱨ ᱩᱱᱟᱹᱜ ᱜᱮ ᱠᱤᱥᱟᱹᱬ ᱦᱩᱭ ᱫᱟᱲᱮᱭᱟᱜᱼᱟ᱾ ᱢᱟᱞᱚᱴᱚᱜ ᱠᱟᱱ ᱞᱟᱠᱪᱟᱨ ᱛᱚᱨᱟᱣ ᱨᱟᱠᱟᱵ ᱞᱟᱹᱜᱤᱫ ᱥᱟᱶᱛᱟ ᱦᱩᱞᱜᱤᱨᱤᱭᱟᱹ ᱠᱚ ᱞᱟᱠᱪᱟᱨ ᱦᱩᱞᱥᱟᱹᱭ ᱦᱚᱸᱠᱚ ᱮᱛᱚᱦᱚᱵ ᱠᱮᱫᱟ᱾ ᱞᱟᱠᱪᱟᱨ ᱵᱟᱧᱪᱟᱣ ᱫᱚᱦᱚ ᱜᱮ ᱥᱟᱶᱛᱟ ᱵᱟᱧᱪᱟᱣ ᱨᱮᱭᱟᱜ ᱦᱚᱨ ᱰᱟᱦᱟᱨ ᱠᱚ ᱫᱤᱥᱟᱹ ᱠᱮᱫ ᱠᱷᱟᱱ, ᱢᱟᱞᱚᱴᱚᱜ ᱠᱟᱱ ᱞᱟᱠᱪᱟᱨ ᱫᱚ ᱨᱟᱠᱟᱵ ᱞᱟᱹᱜᱤᱫ ᱠᱚ ᱠᱩᱨᱩᱢᱩᱴᱩ ᱠᱮᱫᱟ᱾ ᱠᱞᱟᱨᱠ ᱣᱤᱥᱯᱟᱨ ᱱᱚᱣᱟ ᱠᱟᱛᱷᱟ ᱫᱚᱭ ᱞᱟᱹᱭ ᱟᱠᱟᱫᱟ ᱡᱮ ᱞᱟᱠᱪᱟᱨ ᱨᱮᱱᱟᱜ ᱢᱩᱞ ᱨᱩᱯ ᱪᱮᱛᱟᱱ ᱨᱮᱫᱚ ᱟᱹᱰᱤ ᱟᱭᱢᱟ ᱜᱮ ᱵᱚᱫᱚᱞᱚᱜ ᱠᱟᱱᱟ᱾ ᱡᱩᱫᱤ ᱞᱟᱠᱪᱟᱨ ᱨᱮᱭᱟᱜ ᱢᱩᱞ ᱛᱮᱛᱮᱫ ᱵᱷᱳᱣᱛᱤᱠ ᱵᱟᱝᱠᱷᱟᱱ, ᱤᱱᱟᱹᱠᱷᱟᱱ ᱟᱹᱰᱤ ᱢᱟᱨᱟᱝ ᱚᱧᱪᱚᱞ ᱨᱮ ᱞᱟᱠᱪᱟᱨ ᱨᱮᱭᱟᱜ ᱯᱟᱥᱱᱟᱣ ᱫᱚ ᱵᱟᱝ ᱦᱩᱭ ᱫᱟᱲᱮᱭᱟᱜᱼᱟ᱾ ᱟᱨᱦᱚᱸ ᱞᱟᱠᱪᱟᱨ ᱛᱚᱨᱟᱣ ᱨᱟᱠᱟᱵ ᱞᱟᱹᱜᱤᱫ ᱥᱮ ᱟᱹᱨᱩ ᱯᱷᱮᱨᱟᱣ ᱵᱟᱵᱚᱫ ᱩᱱᱤ ᱫᱚᱭ ᱞᱟᱹᱭ ᱟᱠᱟᱫᱟ, ᱵᱤᱨ ᱵᱩᱨᱩ, ᱚᱜᱚᱢ ᱫᱚᱨᱭᱟ, ᱜᱤᱛᱤᱞ ᱫᱤᱥᱚᱢ ᱮᱢᱟᱱ ᱠᱚ ᱢᱮᱱᱟᱜ ᱠᱚ ᱠᱷᱟᱹᱛᱤᱨ ᱞᱟᱭᱼᱞᱟᱠᱪᱟᱨ ᱞᱟᱦᱟᱱᱛᱤ ᱨᱮᱫᱚ ᱡᱟᱸᱜᱮ ᱫᱟᱨᱟᱢᱚᱜ ᱠᱟᱱᱟ᱾ ᱞᱟᱠᱪᱟᱨ ᱦᱩᱞᱥᱟᱹᱭ ᱨᱮᱭᱟᱜ ᱢᱚᱦᱚᱛᱛᱚ᱾ ᱯᱳᱭᱞᱳ ᱨᱮᱭᱟᱜ, ᱥᱟᱶᱛᱟ ᱨᱮ ᱵᱷᱤᱛᱨᱤ ᱵᱟᱦᱨᱮ ᱜᱩᱱ ᱨᱮᱭᱟᱜ ᱢᱚᱦᱚᱛᱛᱚ᱾ ᱚᱠᱟ ᱥᱟᱶᱛᱟ ᱨᱮᱱ ᱦᱚᱸ ᱟᱠᱚᱣᱟᱜ ᱟᱫ ᱟᱱ ᱞᱟᱠᱪᱟᱨ ᱛᱮᱛᱮᱫ ᱠᱚ ᱱᱟᱯᱟᱭ ᱛᱮ ᱨᱩᱣᱟᱹᱲ ᱟᱨ ᱨᱟᱠᱟᱵ ᱠᱚ ᱠᱩᱨᱩᱢᱩᱴᱩᱭᱟ, ᱤᱱᱟᱹᱠᱷᱟᱱ ᱚᱱᱟ ᱥᱟᱶᱛᱟ ᱫᱚ ᱩᱱᱟᱹᱜ ᱜᱮ ᱥᱚᱨᱮᱥᱚᱜᱼᱟ᱾ ᱥᱟᱶᱛᱟ, ᱡᱟᱹᱛᱤ, ᱫᱷᱚᱨᱚᱢ, ᱯᱟᱹᱨᱥᱤ, ᱥᱟᱶᱦᱮᱫ ᱮᱢᱟᱱ ᱠᱚ ᱵᱟᱝ ᱧᱟᱢ ᱫᱚᱦᱚ ᱨᱮᱭᱟᱜ ᱫᱚ ᱢᱤᱫ ᱢᱟᱛᱨᱚ ᱞᱟᱠᱪᱟᱨ ᱛᱮᱜᱮ ᱵᱟᱧᱪᱟᱣ ᱫᱟᱲᱮᱭᱟᱜᱼᱟ᱾ ᱞᱟᱠᱪᱟᱨ ᱫᱚ ᱥᱟᱶᱛᱟ ᱨᱮᱭᱟᱜ ᱵᱷᱤᱛᱨᱤ ᱟᱨ ᱵᱟᱦᱨᱮ ᱨᱩᱯ ᱮ ᱵᱟᱧᱪᱟᱣ ᱫᱟᱲᱮᱭᱟᱜᱼᱟ᱾ ᱵᱟᱨᱭᱟ ᱫᱚ ᱥᱟᱶᱛᱟ ᱨᱮ ᱟᱹᱨᱩ ᱯᱷᱮᱨᱟᱣ ᱦᱤᱡᱩᱜᱼᱟ᱾ ᱥᱟᱶᱛᱟ ᱟᱨ ᱞᱟᱠᱪᱟᱨ ᱞᱮᱛᱟᱲ ᱜᱮ ᱡᱚᱯᱲᱟᱣ ᱛᱟᱦᱮᱱᱟ᱾ ᱥᱟᱶᱛᱟ ᱵᱮᱜᱚᱨ ᱞᱟᱠᱪᱟᱨ ᱵᱟᱝ ᱛᱟᱦᱮᱱᱟ᱾ ᱚᱱᱟᱛᱮ ᱞᱟᱠᱪᱟᱨ ᱦᱩᱞ ᱦᱚᱭᱮᱫ ᱨᱮᱦᱚᱸ ᱦᱩᱞᱥᱟᱹᱭ ᱫᱚ ᱥᱟᱶᱛᱟ ᱨᱟᱠᱟᱵ ᱨᱮᱭᱟᱜ ᱮᱱᱮᱢ ᱠᱟᱱᱟ᱾ ᱞᱟᱠᱪᱟᱨ ᱞᱟᱦᱟᱱᱛᱤ ᱜᱮ ᱥᱟᱶᱛᱟ ᱞᱟᱦᱟᱱᱛᱤ ᱫᱚ ᱦᱩᱭ ᱫᱟᱲᱮᱭᱟᱜᱼᱟ᱾ ᱚᱱᱟᱛᱮ ᱞᱟᱹᱭ ᱜᱟᱱᱚᱜᱼᱟ, ᱥᱚᱥᱚᱱᱚᱜ ᱞᱟᱠᱪᱟᱨ ᱛᱚᱨᱟᱣ ᱨᱟᱠᱟᱵ ᱨᱮ ᱥᱟᱶᱛᱟ ᱨᱮ ᱪᱤᱨᱜᱟᱹᱞ ᱟᱨ ᱦᱤᱡᱩᱜᱼᱟ᱾ ᱢᱟᱨᱮᱱᱟᱜ ᱞᱟᱠᱪᱟᱨ ᱨᱮᱱᱟᱜ ᱛᱮᱛᱮᱫ ᱠᱚᱫᱚ ᱟᱡ ᱟᱡᱛᱮ ᱟᱹᱨᱩ ᱯᱷᱮᱨᱟᱣ ᱫᱚ ᱵᱟᱝ ᱦᱩᱭᱩᱜᱼᱟ, ᱚᱱᱟ ᱫᱚ ᱥᱟᱶᱛᱤᱭᱟᱹ ᱠᱚᱣᱟᱜ ᱟᱹᱠᱤᱞ ᱵᱩᱫᱽ ᱛᱟᱞᱟ ᱛᱮᱜᱮ ᱢᱟᱞᱚᱴᱚᱜ ᱠᱟᱱ ᱞᱟᱠᱪᱟᱨ ᱫᱚ ᱞᱟᱦᱟᱱᱛᱤᱜᱼᱟ ᱟᱨ ᱛᱮᱸᱜᱚ ᱫᱟᱲᱮᱭᱟᱜᱼᱟ᱾ ᱱᱟᱦᱟᱜ ᱡᱩᱜᱽ ᱨᱮᱫᱚ ᱟᱭᱢᱟ ᱡᱟᱹᱛᱤ ᱥᱟᱶᱛᱟ ᱨᱮᱭᱟᱜ ᱞᱟᱭᱼᱞᱟᱠᱪᱟᱨ ᱠᱚ ᱥᱟᱵ ᱫᱚᱦᱚ ᱞᱟᱹᱜᱤᱫ ᱟᱨ ᱟᱹᱨᱩ ᱯᱷᱮᱨᱟᱣ ᱞᱟᱹᱜᱤᱫ ᱥᱟᱬᱮᱥᱤᱭᱟᱹ ᱨᱮᱭᱟᱜ ᱜᱚᱲᱚ ᱥᱚᱯᱚᱦᱚᱫ ᱠᱚ ᱦᱟᱛᱟᱣ ᱟᱠᱟᱫᱟ᱾ ᱯᱮ ᱨᱮᱫᱚ ᱮᱴᱟᱜ ᱥᱟᱶᱛᱟ ᱨᱮᱦᱚᱸ ᱩᱫᱽᱜᱟᱹᱣ ᱮ ᱧᱟᱢᱟ᱾ ᱱᱚᱣᱟ ᱡᱮᱜᱮᱛ ᱨᱮ ᱡᱩᱫᱤ ᱢᱤᱫ ᱥᱟᱶᱛᱟ ᱨᱮᱭᱟᱜ ᱞᱟᱠᱪᱟᱨ ᱵᱟᱵᱚᱫ ᱦᱩᱞᱥᱟᱹᱭ ᱦᱩᱭᱩᱜ, ᱤᱱᱟᱹᱠᱷᱟᱱ ᱫᱚᱥᱟᱨᱟᱜ ᱥᱟᱶᱛᱟ ᱨᱮᱱ ᱦᱚᱸ ᱟᱠᱚᱣᱟᱜ ᱞᱟᱠᱪᱟᱨ ᱵᱟᱵᱚᱫ ᱠᱚ ᱦᱩᱞᱥᱟᱹᱭᱟ᱾ ᱡᱩᱫᱤ ᱢᱤᱫ ᱥᱟᱶᱛᱟ ᱨᱮᱭᱟᱜ ᱞᱟᱠᱪᱟᱨ ᱨᱟᱠᱟᱵ ᱟᱠᱟᱱᱟ, ᱤᱱᱟᱹᱠᱷᱟᱱ ᱫᱚᱥᱟᱨ ᱥᱟᱶᱛᱟ ᱨᱮᱭᱟᱜ ᱞᱟᱠᱪᱟᱨ ᱦᱚᱸ ᱨᱟᱱᱟᱠᱟᱵ ᱚᱨᱥᱚᱝ ᱛᱮ ᱥᱟᱱᱛᱟᱲ ᱥᱟᱶᱛᱟ ᱨᱮᱭᱟᱜ ᱞᱟᱠᱪᱟᱨ ᱪᱮᱛᱟᱱ ᱨᱮᱦᱚᱸ ᱨᱟᱠᱟᱵ ᱨᱮᱭᱟᱜ ᱩᱭᱦᱟᱹᱨ ᱫᱤᱥᱟᱹ ᱫᱚ ᱵᱷᱩᱫᱽᱜᱟᱹᱣ ᱮᱱᱟ᱾ ᱚᱱᱟᱛᱮ ᱟᱫᱚᱜ ᱠᱟᱱ ᱞᱟᱠᱪᱟᱨ ᱠᱚ ᱪᱮᱛᱟᱱ ᱨᱮ ᱦᱩᱞᱥᱟᱹᱭ ᱫᱚ ᱮᱛᱚᱦᱚᱵ ᱮᱱᱟ᱾ ᱯᱩᱱ ᱨᱮᱭᱟᱜ ᱫᱚ ᱥᱟᱶᱛᱟ ᱨᱮ ᱢᱟᱹᱱᱢᱤ ᱵᱩᱜᱤ ᱵᱟᱹᱲᱤᱡ ᱜᱩᱱ ᱦᱚᱸ ᱥᱤᱨᱡᱚᱱ᱾ ᱡᱟᱱᱟᱢ ᱛᱟᱭᱚᱢ ᱠᱷᱚᱱ ᱜᱮ ᱜᱤᱫᱽᱨᱟᱹ ᱫᱚ ᱢᱟᱹᱱᱢᱤ ᱠᱚ ᱜᱚᱲᱦᱚᱱ ᱟᱠᱟᱫ ᱟᱭᱢᱟ ᱡᱤᱱᱤᱥ ᱠᱚ ᱟᱨ ᱵᱟᱝ ᱠᱚ ᱜᱚᱲᱦᱚᱱ ᱟᱠᱟᱫ ᱡᱤᱱᱤᱥ ᱠᱚ ᱪᱷᱟᱰᱟ ᱦᱚᱸ ᱩᱱᱤ ᱫᱚ ᱥᱟᱶᱛᱟ ᱨᱮᱱ ᱟᱹᱠᱤᱞ ᱵᱩᱫᱽ ᱩᱭᱦᱟᱹᱨ ᱪᱤᱱᱛᱟᱹ ᱥᱤᱨᱡᱚᱱᱚᱜᱼᱟ᱾ ᱟᱨ ᱚᱱᱟ ᱠᱷᱟᱹᱛᱤᱨ ᱥᱟᱶᱛᱟ ᱨᱮᱭᱟᱜ ᱮᱢᱟᱱ ᱮᱢᱟᱱ ᱠᱟᱹᱢᱤ ᱠᱷᱟᱹᱛᱤᱨ ᱥᱟᱶᱛᱟ ᱨᱮ ᱚᱨᱥᱚᱝ ᱯᱟᱲᱟᱣ ᱟᱠᱟᱱᱟ᱾ ᱪᱮᱫᱟᱜ ᱵᱟᱝᱢᱟ ᱞᱟᱠᱪᱟᱨ ᱛᱟᱞᱟ ᱛᱮᱜᱮ ᱢᱟᱹᱱᱢᱤᱭᱟᱜ ᱥᱮᱪᱮᱫ ᱦᱩᱭᱩᱜᱼᱟ᱾ ᱞᱟᱠᱪᱟᱨ ᱫᱚ ᱥᱟᱶᱛᱟ ᱨᱮᱱ ᱢᱟᱱᱣᱟ ᱩᱫᱽᱜᱟᱹᱣ ᱠᱚᱣᱟ, ᱚᱱᱟᱛᱮ ᱢᱟᱹᱱᱢᱤᱭᱟᱜ ᱵᱟᱹᱲᱤᱡ ᱜᱩᱱ ᱞᱟᱠᱪᱟᱨ ᱛᱟᱞᱟ ᱛᱮᱜᱮ ᱥᱮᱪᱮᱫᱚᱜᱼᱟ᱾ ᱢᱚᱬᱮ ᱨᱮᱫᱚ ᱥᱟᱶᱛᱟ ᱨᱮ ᱩᱭᱦᱟᱹᱨ ᱪᱤᱱᱛᱟᱹ ᱨᱮᱭᱟᱜ ᱫᱟᱭᱤᱛᱛᱚ ᱦᱤᱡᱩᱜᱼᱟ᱾ ᱥᱟᱶᱛᱟ ᱪᱮᱛᱟᱱ ᱨᱮ ᱜᱤᱫᱽᱨᱟᱹ ᱠᱚᱣᱟᱜ ᱩᱭᱦᱟᱹᱨ ᱪᱤᱱᱛᱟᱹ ᱨᱮᱭᱟᱜ ᱥᱤᱨᱡᱚᱱ ᱫᱚ ᱞᱟᱠᱪᱟᱨ ᱛᱟᱞᱟ ᱛᱮᱜᱮ ᱦᱩᱭᱩᱜᱼᱟ᱾ ᱥᱟᱶᱛᱟ ᱨᱮ ᱜᱤᱫᱽᱨᱟᱹᱭ ᱚᱢᱚᱱᱮᱱ ᱠᱷᱟᱱ ᱜᱮ ᱞᱟᱠᱪᱟᱨ ᱛᱟᱞᱟ ᱛᱮᱜᱮ ᱨᱚᱲ ᱦᱚᱸᱭ ᱥᱮᱬᱟᱭ᱾ ᱟᱵᱚ ᱩᱱᱤ ᱜᱤᱫᱽᱨᱟᱹᱭ ᱥᱮᱬᱟ ᱞᱮᱱᱠᱷᱟᱱ ᱜᱮ ᱞᱟᱠᱪᱟᱨ ᱵᱟᱵᱚᱫ ᱠᱟᱹᱢᱤ ᱦᱚᱨᱟ ᱫᱚ ᱟᱡ ᱜᱮ ᱯᱩᱨᱟᱹᱣᱟᱭ᱾ ᱚᱱᱟᱛᱮ ᱞᱟᱹᱭ ᱜᱟᱱᱚᱜᱼᱟ ᱥᱮ ᱞᱟᱠᱪᱟᱨ ᱨᱮᱱᱟᱜ ᱚᱨᱥᱚᱝ ᱫᱚ ᱢᱟᱹᱱᱢᱤᱭᱟᱜ ᱚᱢᱚᱱ ᱡᱟᱱᱟᱢ ᱠᱷᱚᱱ ᱜᱩᱡᱩᱜ ᱦᱟᱹᱵᱤᱡ ᱛᱟᱦᱮᱱᱟ ᱟᱨ ᱞᱟᱠᱪᱟᱨ ᱛᱟᱞᱟ ᱛᱮᱜᱮ ᱡᱤᱣᱮᱫ ᱫᱚ ᱢᱮᱱᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾